3 ᱮᱯᱨᱤᱞ 2019 ᱡᱚᱠᱷᱚᱱ ᱤᱞᱮᱠᱥᱚᱱ ᱞᱟᱦᱟᱨᱮ ᱢᱚᱦᱟᱨᱟᱥᱴᱨ ᱟᱥᱤᱭᱟᱱ ᱟᱛᱳ ᱨᱮ ᱢᱤᱫᱴᱮᱱ ᱜᱨᱟᱣᱩᱱᱰ ᱨᱤᱯᱳᱨᱴᱤᱝ ᱞᱮᱫᱟ ᱠᱚ᱾ ᱱᱩᱭ ᱦᱚᱲ ᱟᱭᱢᱟ ᱚᱱᱠᱟᱱ ᱡᱟᱦᱟᱸᱭ ᱫᱚᱠᱚ ᱪᱟᱥᱵᱟᱥ ᱛᱟᱦᱮᱱᱟ, ᱚᱱᱠᱟᱱ ᱠᱚ ᱟᱹᱰᱤ ᱡᱟᱹᱥᱛᱤ ᱦᱚᱲᱮ ᱠᱩᱞᱤ ᱞᱮᱫ ᱠᱚᱣᱟ ᱠᱤ ᱵᱷᱳᱴ ᱚᱠᱚᱭ ᱯᱮ ᱮᱢᱟᱣᱟᱭᱟ, ᱚᱠᱟᱴᱟᱜ ᱯᱟᱨᱴᱤ ᱨᱮᱱ ᱯᱮ ᱮᱢᱟᱣᱟᱠᱚᱣᱟ, ᱵᱤᱡᱮᱯᱤ ᱯᱮ ᱮᱢᱟᱣᱟᱭᱟ ᱥᱮ ᱠᱚᱝᱜᱨᱮᱥ ᱯᱮ ᱮᱢᱟᱣᱟᱭᱟ ᱥᱮ ᱚᱠᱚᱭᱴᱟᱜ ᱯᱟᱨᱴᱤ ᱯᱮ ᱮᱢᱟᱣᱟᱭᱟ? ᱢᱤᱫᱴᱮᱱ ᱜᱚᱜᱚ ᱦᱚᱲ ᱱᱤᱞᱤᱢᱟ ᱧᱩᱛᱩᱢᱟᱱ, ᱡᱟᱦᱟᱸᱭ ᱫᱚ ᱩᱱᱤᱭ ᱢᱮᱱ ᱠᱮᱫᱟ ᱢᱳᱫᱤ ᱞᱮ ᱮᱢᱟᱣᱟᱭᱟ᱾ ᱢᱮᱱᱠᱷᱟᱱ ᱢᱳᱫᱤ ᱚᱠᱚᱭ ᱠᱟᱱᱟᱭ, ᱚᱠᱟᱴᱟᱜ ᱯᱟᱨᱴᱤ ᱨᱮᱱ ᱠᱟᱱᱟᱭ, ᱪᱮᱫ ᱮ ᱪᱤᱠᱟᱭ ᱛᱟᱦᱮᱱᱟ, ᱱᱤᱭᱟᱹ ᱠᱚᱫᱚ ᱩᱱᱠᱩ ᱫᱚ ᱵᱟᱠᱚ ᱵᱟᱲᱟᱭᱟ᱾ 5 ᱥᱟᱞ ᱵᱟᱫ ᱩᱱᱤ ᱦᱚᱲ ᱜᱮ ᱡᱚᱠᱷᱚᱱ ᱜᱳᱛᱚᱢ ᱵᱩᱫᱽᱫᱷ ᱱᱚᱜᱚᱨ, ᱩᱛᱛᱚᱨ ᱯᱨᱚᱫᱮᱥ ᱨᱮ ᱠᱷᱮᱨᱤ ᱟᱛᱳ ᱨᱮ ᱢᱤᱫᱴᱮᱱ ᱠᱮᱥᱟᱞᱤᱭᱟ ᱠᱩᱢᱟᱨ ᱦᱚᱲᱮ ᱠᱩᱞᱤ ᱞᱮᱫᱮᱭᱟ᱾ ᱩᱱᱤ ᱫᱚ 67 ᱵᱚᱪᱷᱚᱨ ᱨᱮᱱ ᱵᱩᱲᱦᱤ ᱦᱚᱲᱮ ᱛᱟᱦᱮᱸ ᱠᱟᱱᱟ᱾ ᱩᱱᱤ ᱟᱹᱰᱤ ᱟᱹᱲᱤᱥ ᱨᱮᱭ ᱛᱟᱦᱮᱸ ᱠᱟᱱᱟ, ᱪᱮᱫᱟᱜ ᱥᱮ ᱟᱭᱟᱜ ᱡᱤᱵᱚᱱ ᱨᱮ ᱟᱱᱟᱡᱽ ᱵᱟᱭ ᱧᱟᱢᱮᱫ ᱠᱟᱱ ᱛᱟᱦᱮᱱᱟ, ᱡᱚᱢ ᱧᱩ ᱞᱟᱹᱜᱤᱫ ᱥᱩᱵᱤᱫᱷᱟ ᱵᱟᱝ ᱛᱟᱦᱮᱸ ᱠᱟᱱ ᱛᱟᱭᱟ᱾ ᱟᱨ ᱡᱟᱦᱟᱸ ᱯᱨᱚᱫᱷᱟᱱ ᱢᱚᱱᱛᱨᱤ ᱜᱚᱨᱤᱵ ᱠᱟᱞᱭᱟᱱ ᱭᱳᱡᱽᱱᱟ ᱠᱷᱚᱱ ᱡᱟᱦᱟᱸ ᱟᱱᱟᱡᱽ ᱠᱚ ᱧᱟᱢ ᱛᱟᱦᱮᱱᱟ, ᱚᱱᱟᱨᱮ ᱟᱭᱟᱜ ᱯᱷᱤᱝᱜᱟᱨ ᱯᱨᱤᱱᱴ ᱵᱟᱭ ᱠᱟᱹᱢᱤᱭᱮᱫ ᱠᱟᱱ ᱛᱟᱭ ᱛᱟᱦᱮᱱᱟ᱾ ᱟᱨ ᱚᱱᱟ ᱥᱟᱶ ᱨᱮ ᱟᱡᱨᱮᱱ ᱠᱚᱲᱟ ᱜᱤᱫᱽᱨᱟᱹᱣᱟᱜ ᱦᱚᱸ ᱥᱟᱨᱵᱷᱤᱥ ᱪᱟᱵᱟᱣ ᱟᱠᱟᱱ ᱛᱟᱭ ᱛᱟᱦᱮᱱᱟ ᱥᱮ ᱱᱚᱠᱨᱤ ᱪᱟᱵᱟᱣ ᱟᱠᱟᱱ ᱛᱟᱭ ᱛᱟᱦᱮᱱᱟ᱾ ᱟᱨ ᱱᱤᱭᱟᱹ ᱵᱤᱪ ᱨᱮ ᱱᱳᱴᱵᱚᱱᱫᱤ ᱦᱮᱡ ᱠᱟᱱ ᱛᱟᱦᱮᱱᱟ, ᱯᱷᱤᱨ ᱠᱳᱵᱷᱤᱰ-19 ᱛᱟᱦᱮᱸ ᱠᱟᱱᱟ᱾ ᱚᱱᱟ ᱤᱭᱟᱹᱛᱮ ᱩᱱᱤ ᱜᱚᱜᱚ ᱦᱚᱲᱟᱜ ᱟᱹᱰᱤ ᱡᱟᱹᱥᱛᱤ ᱥᱤᱪᱩᱭᱮᱥᱚᱱ ᱠᱷᱟᱨᱟᱯ ᱛᱟᱦᱮᱸ ᱠᱟᱱ ᱛᱟᱭᱟ᱾ ᱡᱚᱠᱷᱚᱱ ᱱᱤᱭᱟᱹ ᱤᱱᱥᱤᱰᱮᱱᱴ ᱠᱮ ᱵᱟᱫ ᱩᱱᱤ ᱠᱚ ᱠᱩᱞᱤ ᱠᱮᱫᱮᱭᱟ ᱠᱤ ᱵᱚᱞᱮ ᱵᱷᱳᱴ ᱚᱠᱚᱭᱮᱢ ᱮᱢᱟᱣᱟᱭᱟ, ᱛᱚ ᱩᱱᱤ ᱦᱚᱸ ᱰᱟᱭᱨᱮᱠᱴᱞᱤ ᱢᱮᱱ ᱠᱮᱫᱟ ᱱᱚᱨᱮᱱᱫᱨᱚ ᱢᱳᱫᱤ᱾ ᱱᱚᱝᱠᱟ ᱜᱮ ᱡᱷᱟᱲᱠᱷᱚᱸᱰ ᱯᱚᱱᱚᱛ ᱨᱮᱭᱟᱜ ᱚᱡᱤᱛ ᱧᱩᱛᱩᱢᱟᱱ ᱠᱚᱲᱟ ᱢᱤᱫᱴᱮᱱ ᱥᱤᱠᱩᱨᱤᱴᱤ ᱜᱟᱨᱰ ᱮ ᱛᱟᱦᱮᱸ ᱠᱟᱱᱟ, ᱡᱟᱦᱟᱸ ᱫᱚ ᱩᱱᱤ 12 ᱜᱷᱚᱱᱴᱟᱭ ᱠᱟᱹᱢᱤᱭᱮᱫ ᱠᱟᱱ ᱛᱟᱦᱮᱱᱟ᱾ 12 ᱜᱷᱚᱱᱴᱟ ᱨᱮ ᱩᱱᱤ 8000 ᱥᱮᱞᱟᱨᱤ ᱧᱟᱢᱮᱫ ᱠᱟᱱ ᱛᱟᱦᱮᱱᱟ, ᱠᱤᱱᱛᱩ 8000 ᱥᱮᱞᱟᱨᱤ ᱧᱟᱢ ᱠᱟᱛᱮ ᱨᱮᱦᱚᱸ ᱩᱱᱤᱭᱟᱜ ᱚᱲᱟᱜ ᱨᱮᱭᱟᱜ ᱨᱳᱡᱤ ᱨᱳᱴᱤ ᱵᱟᱝ ᱪᱟᱞᱟᱜ ᱠᱟᱱ ᱛᱟᱭ ᱛᱟᱦᱮᱱᱟ᱾ ᱯᱷᱤᱨ ᱩᱱᱤ ᱟᱭᱟᱜ ᱚᱲᱟᱜ ᱨᱮᱭᱟᱜ ᱨᱳᱡᱤ ᱨᱳᱴᱤ ᱪᱟᱞᱟᱣ ᱤᱭᱟᱹᱛᱮ ᱮᱠᱥᱴᱨᱟ ᱩᱱᱤ ᱟᱨᱦᱚᱸ 6 ᱜᱷᱚᱱᱴᱟᱭ ᱠᱟᱹᱢᱤᱭᱮᱫ ᱠᱟᱱ ᱛᱟᱦᱮᱱᱟᱭ᱾ ᱟᱢᱮᱢ ᱦᱩᱫᱤᱥ ᱫᱟᱲᱮᱭᱟᱜ ᱠᱟᱱ ᱜᱮᱭᱟ, ᱡᱚᱠᱷᱚᱱ ᱩᱱᱤ 6 ᱜᱷᱚᱱᱴᱟᱭ ᱠᱟᱹᱢᱤᱭᱮᱫ ᱠᱟᱱ ᱛᱟᱦᱮᱱᱟ ᱮᱠᱥᱴᱨᱟ, ᱛᱚ ᱩᱱᱤ ᱡᱟᱹᱯᱤᱫ ᱞᱟᱹᱜᱤᱫ 24 ᱜᱷᱚᱱᱴᱟ ᱨᱮ ᱛᱤᱱᱟᱹᱜ ᱮ ᱧᱟᱢᱮᱫ ᱠᱟᱱ ᱛᱟᱦᱮᱱᱟ? ᱥᱟᱭᱮᱫ 2 ᱥᱮ 5 ᱜᱷᱚᱱᱴᱟ ᱜᱮ ᱧᱟᱢᱮᱫ ᱠᱟᱱ ᱛᱟᱦᱮᱱᱟ ᱡᱟᱹᱯᱤᱫ ᱞᱟᱹᱜᱤᱫ ᱫᱚ᱾ ᱟᱨ ᱩᱱᱤᱭ ᱢᱮᱱᱮᱫ ᱠᱟᱱ ᱛᱟᱦᱮᱱᱟ, ᱟᱞᱮ ᱫᱚ ᱥᱚᱨᱠᱟᱨ ᱥᱮᱫ ᱠᱷᱚᱱ ᱡᱟᱦᱟᱸᱴᱟᱜ ᱯᱨᱚᱯᱷᱤᱴ ᱜᱮ ᱵᱟᱞᱮ ᱦᱟᱛᱟᱣ ᱮᱫᱟ ᱥᱮ ᱡᱟᱦᱟᱸᱴᱟᱜ ᱯᱷᱟᱭᱫᱟ ᱜᱮ ᱵᱟᱭ ᱮᱢᱟᱣᱟᱞᱮ ᱠᱟᱱᱟ, ᱥᱮ ᱟᱞᱮ ᱥᱮᱫ ᱫᱚ ᱦᱮᱡ ᱜᱮ ᱵᱟᱝ ᱦᱮᱡ ᱛᱤᱭᱳᱜᱚᱜ ᱠᱟᱱᱟ, ᱢᱮᱱᱠᱷᱟᱱ ᱵᱷᱳᱴ ᱫᱚ ᱮᱢᱟᱣᱟᱭᱟ ᱱᱚᱨᱮᱱᱫᱨᱚ ᱢᱳᱫᱤ᱾ ᱠᱮᱥᱟᱞᱤᱭᱟ, ᱱᱤᱞᱤᱢᱟ ᱟᱨ ᱚᱡᱤᱛ ᱧᱩᱛᱩᱢᱟᱱ ᱠᱚᱲᱟ, ᱱᱩᱠᱩ ᱠᱚᱣᱟᱜ ᱫᱚ ᱪᱮᱫᱟᱜ ᱤᱧ ᱞᱟᱹᱭᱟᱢ ᱠᱟᱱᱟ? ᱟᱨ ᱫᱩᱱᱤᱭᱟᱹ ᱨᱮ ᱱᱩᱠᱩ ᱮᱥᱠᱟᱨ ᱫᱚ ᱵᱟᱹᱱᱩᱜ ᱠᱚᱣᱟ᱾ ᱫᱩᱱᱤᱭᱟᱹ ᱨᱮ ᱚᱱᱠᱟᱱ ᱟᱭᱢᱟ ᱦᱚᱲ ᱢᱮᱱᱟᱜ ᱠᱚᱣᱟ ᱡᱟᱦᱟᱸᱭ ᱫᱚ ᱱᱚᱨᱮᱱᱫᱨᱚ ᱢᱳᱫᱤ ᱞᱟᱹᱜᱤᱫ ᱟᱹᱰᱤ ᱡᱟᱹᱥᱛᱤ ᱯᱷᱮᱱ ᱢᱮᱱᱟᱜ ᱠᱚᱣᱟ᱾ I love you, Modi ji. ᱥᱮ ᱟᱹᱰᱤ ᱡᱟᱹᱥᱛᱤ ᱩᱱᱤ ᱯᱚᱯᱩᱞᱟᱨ ᱜᱮᱭᱟ ᱩᱱᱠᱩ ᱠᱚ ᱞᱟᱹᱜᱤᱫ᱾ ᱱᱤᱛᱚᱜ ᱥᱟᱣᱟᱞ ᱢᱮᱱᱟᱜᱼᱟ, ᱪᱮᱫᱟᱜ? ᱱᱚᱨᱮᱱᱫᱨᱚ ᱢᱳᱫᱤ ᱵᱟᱨ ᱫᱚᱢ ᱯᱨᱚᱫᱷᱟᱱ ᱢᱚᱱᱛᱨᱤ ᱵᱮᱱᱟᱣ ᱪᱩᱠᱟᱹᱣ ᱠᱟᱱᱟ᱾ ᱟᱭᱢᱟ ᱦᱚᱲ ᱞᱟᱹᱜᱤᱫ ᱱᱤᱛᱚᱜ ᱟᱹᱰᱤ ᱡᱟᱹᱥᱛᱤ ᱜᱮ ᱯᱚᱯᱩᱞᱟᱨ ᱜᱮᱭᱟ᱾ ᱪᱮᱫ ᱥᱤᱠᱨᱮᱴ ᱢᱮᱱᱟᱜ ᱛᱟᱭᱟ ᱱᱤᱭᱟᱹ ᱯᱚᱯᱩᱞᱟᱨ ᱞᱟᱹᱜᱤᱫ ᱫᱚ ᱥᱮ ᱯᱷᱮᱢᱚᱥᱚᱜ ᱞᱟᱹᱜᱤᱫ ᱫᱚ? ᱱᱚᱨᱮᱱᱫᱨᱚ ᱢᱳᱫᱤᱭᱟᱜ ᱱᱤᱭᱟᱹ ᱯᱚᱯᱩᱞᱟᱨ ᱪᱟᱵᱟᱭ ᱞᱟᱹᱜᱤᱫ ᱟᱭᱢᱟ ᱟᱹᱰᱤ ᱡᱟᱹᱥᱛᱤ ᱵᱟᱹᱲᱤᱡ ᱵᱟᱹᱲᱤᱡ ᱦᱚᱲ ᱠᱚ ᱮᱠᱥᱯᱞᱮᱱ ᱟᱠᱟᱫᱟ᱾ ᱡᱮᱭᱥᱮ ᱱᱚᱨᱮᱱᱫᱨᱚ ᱢᱳᱫᱤ ᱱᱚᱨᱛᱷ ᱤᱱᱰᱤᱭᱟ ᱨᱮ ᱯᱚᱯᱩᱞᱟᱨ ᱜᱮᱭᱟ, ᱪᱮᱫᱟᱜ ᱥᱮ ᱚᱸᱰᱮ ᱫᱚ ᱟᱹᱰᱤ ᱡᱟᱹᱥᱛᱤ ᱠᱤᱥᱟᱹᱬ ᱦᱚᱲ ᱜᱮ ᱢᱮᱱᱟᱜ ᱠᱚᱣᱟ, ᱨᱮᱸᱜᱮᱡ ᱦᱚᱲ ᱫᱚ ᱵᱟᱹᱱᱩᱜ ᱠᱚᱣᱟ᱾ 2019 ᱨᱮ ᱡᱚᱠᱷᱚᱱ ᱤᱞᱮᱠᱥᱚᱱ ᱨᱮ ᱵᱤᱡᱮᱯᱤ ᱮᱜᱮᱱᱥᱴ 40% ᱡᱟᱹᱥᱛᱤ ᱠᱚ ᱛᱟᱦᱮᱸ ᱠᱟᱱᱟ ᱛᱟᱢᱤᱞᱱᱟᱰᱩ ᱠᱮ ᱛᱩᱞᱱᱟ ᱨᱮ᱾ ᱟᱯᱮ ᱠᱚ ᱱᱤᱭᱟᱹ ᱯᱮ ᱢᱮᱱᱟ ᱠᱤ ᱩᱛᱛᱚᱨ ᱯᱨᱚᱫᱮᱥ ᱨᱮᱫᱚ ᱯᱚᱯᱩᱞᱮᱥᱚᱱ ᱡᱟᱹᱥᱛᱤ ᱜᱮᱭᱟ ᱥᱮ ᱯᱚᱯᱩᱞᱮᱥᱚᱱ ᱡᱟᱹᱥᱛᱤ ᱤᱭᱟᱹᱛᱮ ᱚᱸᱰᱮ ᱢᱳᱫᱤ ᱞᱟᱹᱜᱤᱫ ᱦᱚᱸ ᱵᱤᱨᱳᱫᱷᱤ ᱟᱹᱰᱤ ᱡᱟᱹᱥᱛᱤ ᱢᱮᱱᱟᱜ ᱠᱚᱣᱟ᱾ ᱢᱤᱫᱴᱮᱱ ᱥᱴᱤᱠ ᱠᱟᱛᱷᱟᱧ ᱞᱟᱹᱭᱟ, ᱵᱤᱦᱟᱨ ᱟᱨ ᱩᱛᱛᱚᱨ ᱯᱨᱚᱫᱮᱥ ᱨᱮ, ᱩᱛᱛᱚᱨ ᱯᱨᱚᱫᱮᱥ ᱠᱮ ᱢᱩᱛᱟᱵᱤᱠ ᱵᱤᱦᱟᱨ ᱨᱮ ᱵᱤᱡᱮᱯᱤ ᱫᱚ ᱟᱹᱰᱤ ᱠᱚ ᱠᱚᱢᱡᱳᱨ ᱜᱮᱭᱟ᱾ ᱱᱚᱨᱮᱱᱫᱨᱚ ᱢᱳᱫᱤ ᱯᱚᱯᱩᱞᱟᱨ ᱜᱮᱭᱟ, ᱱᱤᱭᱟᱹ ᱯᱤᱪᱷᱚᱱ ᱨᱮᱫᱚ ᱪᱮᱫ ᱠᱟᱹᱦᱱᱤ ᱢᱮᱱᱟᱜᱼᱟ? ᱱᱤᱭᱟᱹ ᱠᱟᱹᱦᱱᱤ ᱛᱟᱭᱚᱢ ᱨᱮ ᱢᱮᱱᱟᱜᱼᱟ ᱪᱟᱨ ᱥᱤᱠᱨᱮᱴᱥ, ᱡᱟᱦᱟᱸ ᱫᱚ ᱱᱤᱭᱟᱹ ᱥᱤᱠᱨᱮᱴᱥ ᱵᱩᱡᱷᱟᱹᱣ ᱟᱹᱰᱤ ᱡᱟᱹᱨᱩᱨᱤ ᱜᱮᱭᱟ ᱟᱵᱚ ᱠᱚ ᱞᱟᱹᱜᱤᱫ ᱥᱮ ᱡᱟᱦᱟᱸᱭ ᱥᱴᱩᱰᱮᱱᱴ ᱢᱮᱱᱟᱜ ᱠᱚᱣᱟ ᱩᱱᱠᱩ ᱠᱚ ᱞᱟᱹᱜᱤᱫ ᱦᱚᱸ᱾ ᱟᱵᱚ ᱫᱤᱥᱚᱢ ᱨᱮ ᱨᱟᱡᱽᱱᱤᱛᱤ एक बात सुन लीजिए, मोदी के पास will power है कुछ भी करने का। आज आंख में आंख दिखाकर अमेरिका को बात करता है। वहाँ भारत। हाँ, मोदी। और दूसरा है कि वहाँ का जो राष्ट्रपति है, आके पीछे से कहते करे, "तनी हम भी लाइन में, हमसे भी मिल लो।" ᱪᱮᱛᱟᱭ ᱛᱟᱦᱮᱱᱟ, ᱢᱮᱱᱠᱷᱟᱱ ᱱᱤᱭᱟᱹ ᱫᱚ ᱵᱟᱠᱚ ᱦᱩᱫᱤᱥ ᱫᱟ ᱠᱤ ᱱᱚᱨᱮᱱᱫᱨᱚ ᱢᱳᱫᱤ ᱪᱮᱫ ᱤᱭᱟᱹᱛᱮ ᱩᱱᱟᱹᱜ ᱮ ᱯᱷᱮᱢᱟᱥ ᱠᱟᱱᱟ᱾ ᱱᱤᱭᱟᱹ ᱵᱷᱤᱰᱤᱭᱳ ᱨᱮ ᱤᱧ 10 ᱢᱤᱱᱤᱴ ᱨᱮᱭᱟᱜ ᱤᱧ ᱠᱟᱛᱷᱟᱭᱟ, ᱡᱟᱦᱟᱸ ᱫᱚ 3 ᱟᱨ 4 ᱥᱤᱠᱨᱮᱴᱥ ᱟᱹᱰᱤ ᱤᱢᱯᱚᱨᱴᱮᱱᱴ ᱜᱮᱭᱟ ᱥᱮ ᱟᱹᱰᱤ ᱡᱟᱹᱥᱛᱤ ᱡᱟᱹᱨᱩᱨᱤ ᱜᱮᱭᱟ᱾ ᱯᱟᱹᱦᱤᱞ ᱥᱤᱠᱨᱮᱴ, ᱵᱤᱥᱣ ᱜᱩᱨᱩ᱾ 9 ᱡᱩᱱ 2024 ᱨᱮ ᱡᱚᱠᱷᱚᱱ ᱵᱤᱡᱮᱯᱤ ᱢᱤᱫᱴᱮᱱ ᱮᱰ ᱮ ᱪᱟᱞᱟᱣ ᱞᱮᱫᱟ, ᱡᱟᱦᱟᱸᱭ ᱠᱚᱫᱚ ᱥᱟᱭᱮᱫ ᱯᱮ ᱧᱮᱞ ᱠᱟᱜ ᱜᱮᱭᱟ ᱥᱮ ᱡᱟᱦᱟᱸᱭ ᱠᱚᱫᱚ ᱯᱮ ᱵᱟᱲᱟᱭ ᱜᱮᱭᱟ, ᱟᱨ ᱡᱩᱫᱤ ᱡᱟᱦᱟᱸᱭ ᱠᱚ ᱵᱟᱯᱮ ᱵᱟᱲᱟᱭᱟ ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ᱾ कहा था ना, कैसी भी सिचुएशन हो, मोदी जी हमें घर ले आएंगे। वॉर रुकवा दी पापा। ᱱᱤᱭᱟᱹ ᱮᱰ ᱫᱚ ᱥᱴᱩᱰᱮᱱᱴ ᱫᱚ ᱵᱟᱭ ᱴᱟᱨᱜᱮᱴ ᱠᱟᱜ ᱠᱚᱣᱟ, ᱵᱚᱞᱠᱤ ᱫᱩᱱᱤᱭᱟᱹ ᱨᱮᱱ ᱥᱟᱱᱟᱢ ᱦᱚᱲᱮ ᱴᱟᱨᱜᱮᱴ ᱠᱟᱜ ᱠᱚᱣᱟ᱾ ᱪᱮᱫᱟᱜ ᱥᱮ ᱢᱮᱥᱮᱡᱽ ᱯᱟᱥᱱᱟᱣ ᱞᱟᱹᱜᱤᱫ ᱠᱤ ᱟᱵᱚ ᱫᱤᱥᱚᱢ ᱢᱤᱫᱴᱮᱱ ᱵᱤᱥᱣ ᱜᱩᱨᱩ ᱵᱮᱱᱟᱣ ᱠᱟᱱᱟ᱾ देख रही है, भारत की शक्ति को पहचान रही है। इस देश को विश्व गुरु बनाना। 2014 के बाद देश को एक मजबूत प्रधानमंत्री मिले, जिनकी वजह से आज भारत विश्व गुरु बनने की दहलीज पर है। ᱤᱧᱟᱹᱜ ᱠᱟᱛᱷᱟ ᱛᱮ ᱡᱩᱫᱤ ᱵᱟᱢ ᱯᱟᱹᱛᱭᱟᱹᱣᱟᱜ ᱠᱟᱱᱟ ᱛᱚ ᱵᱷᱤᱰᱤᱭᱳ ᱠᱞᱤᱯ ᱧᱮᱞ ᱢᱮ᱾ याद करिए, 10 साल पहले दुनिया में भारत को लेकर क्या राय होती। कांग्रेस के राज में भारत को कमजोर और गरीब देश माना जाता था। ᱱᱩᱭ ᱮᱥᱠᱟᱨ ᱫᱚ ᱵᱟᱹᱱᱩᱭᱟ, ᱫᱤᱥᱚᱢ ᱨᱮ ᱟᱭᱢᱟ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱫᱚ ᱢᱳᱫᱤ ᱥᱟᱯᱳᱨᱴ ᱨᱮ, ᱟᱨ ᱱᱤᱭᱟᱹ ᱟᱨᱜᱩᱢᱮᱱᱴ ᱜᱮᱠᱚ ᱤᱭᱩᱡᱽ ᱛᱟᱦᱮᱱᱟ᱾ ᱟᱵᱚ ᱫᱤᱥᱚᱢ ᱠᱷᱚᱱ ᱵᱟᱦᱨᱮ ᱤᱱᱰᱤᱭᱟᱱ ᱟᱨ ᱤᱱᱰᱤᱭᱟ ᱞᱟᱹᱜᱤᱫ ᱟᱹᱰᱤ ᱡᱟᱹᱥᱛᱤ ᱨᱮᱥᱯᱮᱠᱴ ᱢᱮᱱᱟᱜᱼᱟ᱾ ᱤᱱᱰᱤᱭᱟᱱ ᱴᱩᱰᱮᱡᱽ ᱯᱷᱮᱵᱽᱨᱩᱣᱟᱨᱤ 2024 ᱨᱮᱭᱟᱜ ᱥᱴᱮᱴᱢᱮᱱᱴ, 30,000 ᱨᱮ 20% ᱦᱚᱲ ᱠᱚ ᱢᱟᱱᱟᱣ ᱮᱫᱟ ᱠᱤ ᱤᱱᱰᱤᱭᱟ ᱨᱮᱭᱟᱜ ᱨᱮᱯᱩᱴᱮᱥᱚᱱ ᱵᱟᱲᱦᱟᱣ ᱟᱠᱟᱱᱟ᱾ ᱯᱤᱭᱩ ᱨᱤᱥᱟᱨᱪ ᱥᱮᱱᱴᱟᱨ 2023 ᱨᱮᱭᱟᱜ ᱥᱴᱮᱴᱢᱮᱱᱴ ᱮ ᱞᱟᱹᱭᱫᱟ, 86% ᱦᱚᱲ ᱠᱚ ᱢᱟᱱᱟᱣ ᱮᱫᱟ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱞᱤᱰᱟᱨᱥᱤᱯ ᱨᱮ ᱤᱱᱰᱤᱭᱟ ᱨᱮ ᱤᱱᱯᱷᱞᱩᱭᱮᱱᱥᱟᱨ ᱮ ᱵᱮᱱᱟᱣ ᱟᱠᱟᱫ ᱠᱚᱣᱟ᱾ ᱟᱨ ᱚᱱᱟ ᱥᱟᱨᱵᱷᱮ ᱯᱟᱨᱴᱤᱥᱤᱯᱮᱱᱴ ᱮ ᱢᱮᱱᱫᱟᱭ ᱠᱤ ᱱᱤᱭᱟᱹ ᱤᱭᱟᱹᱛᱮ ᱱᱚᱨᱮᱱᱫᱨᱚ ᱢᱳᱫᱤ ᱠᱤᱪᱷᱩ ᱫᱤᱱ ᱞᱟᱦᱟ ᱢᱤᱫᱴᱮᱱ ᱨᱮᱞᱤ ᱨᱮ ᱢᱮᱱ ᱟᱠᱟᱫ, में भारत को लेकर क्या राय होती? कांग्रेस के राज में भारत को कमजोर और गरीब देश माना जाता था। ᱡᱚᱠᱷᱚᱱ ᱠᱚᱝᱜᱨᱮᱥ ᱥᱚᱨᱠᱟᱨ ᱥᱚᱢᱚᱭ ᱨᱮ ᱤᱱᱰᱤᱭᱟ ᱢᱤᱫᱴᱮᱱ ᱠᱚᱢᱡᱳᱨ ᱟᱨ ᱟᱹᱰᱤ ᱨᱮᱸᱜᱮᱡ ᱱᱟᱪᱟᱨ ᱫᱤᱥᱚᱢ ᱛᱟᱦᱮᱸ ᱠᱟᱱᱟ᱾ ᱵᱩᱡᱽ ᱫᱟᱲᱮᱭᱟᱜ ᱠᱟᱱᱟᱢ, 10 ᱥᱟᱞ ᱨᱮᱜᱮ ᱱᱤᱭᱟᱹ ᱨᱮᱭᱟᱜ ᱨᱮᱯᱩᱴᱮᱥᱚᱱ ᱵᱟᱲᱦᱟᱣ ᱟᱠᱟᱱᱟ᱾ ᱢᱳᱫᱤ ᱡᱤ ᱯᱷᱤᱨ ᱮ ᱠᱩᱞᱤᱭᱮᱫ ᱠᱚᱣᱟ ᱠᱤ ᱱᱤᱭᱟᱹ ᱫᱚ ᱚᱠᱚᱭ ᱪᱤᱠᱟᱹᱣ ᱟᱠᱟᱫᱟ? ᱟᱢ ᱡᱟᱱᱛᱟ ᱥᱮ ᱯᱟᱵᱽᱞᱤᱠ? ᱡᱚᱵᱟᱵ ᱠᱚ ᱮᱢᱚᱜ ᱠᱟᱱᱟ ᱱᱚᱨᱮᱱᱫᱨᱚ ᱢᱳᱫᱤ᱾ ᱟᱨ ᱱᱚᱨᱮᱱᱫᱨᱚ ᱢᱳᱫᱤ ᱪᱮᱫ ᱮ ᱢᱮᱱᱫᱟ? नहीं, आपका जवाब गलत है। ये मोदी ने नहीं, ये आपने किया है, आपके एक वोट ने किया है। ᱵᱟᱝ, ᱱᱤᱭᱟᱹ ᱫᱚ ᱤᱧ ᱫᱚ ᱵᱟᱹᱧ ᱪᱤᱠᱟᱹᱣ ᱟᱠᱟᱫᱟ, ᱟᱢᱟᱜ ᱵᱷᱳᱴ ᱮ ᱠᱟᱹᱢᱤ ᱟᱠᱟᱫᱟ ᱟᱨ ᱟᱢᱮᱢ ᱠᱟᱹᱢᱤ ᱟᱠᱟᱫᱟ᱾ ᱪᱮᱫᱟᱜ ᱥᱮ ᱱᱤᱛᱚᱜ ᱟᱵᱚ ᱫᱤᱥᱚᱢ ᱨᱮ ᱯᱚᱞᱤᱴᱤᱠᱥ ᱨᱮᱭᱟᱜ ᱱᱟᱣᱟ ᱤᱢᱯᱚᱨᱴᱮᱱᱴ ᱨᱳᱞ ᱫᱚ ᱢᱤᱫᱴᱮᱱ ᱠᱚᱢᱚᱱ ᱦᱩᱭ ᱠᱟᱱᱟ᱾ 2005 ᱟᱨ 2006 ᱨᱮ 2 ᱞᱟᱠᱷ ᱠᱷᱚᱱ ᱦᱚᱸ ᱡᱟᱹᱥᱛᱤ ᱦᱚᱲ ᱡᱟᱦᱟᱸᱭ ᱫᱚ ᱨᱮᱸᱜᱮᱡ ᱱᱟᱪᱟᱨ, ᱩᱱᱠᱩ ᱠᱚ ᱯᱚᱞᱤᱴᱤᱠᱥ ᱨᱮᱭᱟᱜ ᱥᱟᱣᱟᱞ ᱠᱚ ᱠᱩᱞᱤ ᱞᱮᱫ ᱠᱚᱣᱟ, ᱛᱚ ᱩᱱᱠᱩ ᱥᱟᱣᱟᱞ ᱵᱟᱠᱚ ᱮᱢ ᱫᱟᱲᱮᱭᱟᱜ ᱛᱟᱦᱮᱱᱟ, ᱪᱮᱫᱟᱜ ᱥᱮ ᱩᱱᱠᱩ ᱨᱟᱡᱽᱱᱤᱛᱤ ᱨᱮᱭᱟᱜ ᱡᱟᱱᱠᱟᱨᱤ ᱵᱟᱝ ᱛᱟᱦᱮᱸ ᱠᱟᱱ ᱛᱟᱠᱚᱣᱟ᱾ ᱢᱮᱱᱠᱷᱟᱱ ᱱᱤᱛᱚᱜ ᱪᱟᱦᱮ ᱣᱟᱴᱥᱮᱯ ᱠᱟᱱ, ᱪᱟᱦᱮ ᱤᱭᱩᱴᱩᱵᱽ ᱠᱟᱱ, ᱪᱟᱦᱮ ᱯᱷᱮᱥᱵᱩᱠ ᱠᱟᱱ, ᱪᱟᱦᱮ ᱥᱳᱥᱟᱞ ᱢᱤᱰᱤᱭᱟ ᱠᱟᱱ, ᱪᱟᱦᱮ ᱨᱮᱸᱜᱮᱡ ᱦᱚᱲ ᱠᱟᱱᱮ, ᱪᱟᱦᱮ ᱡᱟᱦᱟᱸ ᱞᱮᱠᱟᱱ ᱦᱚᱲ ᱠᱟᱱ ᱜᱮ, ᱢᱟᱱ ᱞᱤᱭᱟ ᱡᱟᱦᱟᱸᱭ ᱩᱱᱠᱩ ᱤᱞᱮᱠᱥᱚᱱ ᱥᱮ ᱨᱟᱡᱽᱱᱤᱛᱤ ᱨᱮᱭᱟᱜ ᱠᱚ ᱠᱩᱞᱤᱭᱮᱭᱟ, ᱛᱚ ᱩᱱᱤ ᱠᱟᱹᱦᱤ ᱱᱟ ᱠᱟᱹᱦᱤ ᱛᱷᱚᱲᱟ ᱜᱟᱱ ᱴᱤᱯᱯᱚᱱᱤ ᱫᱚᱭ ᱮᱢ ᱫᱟᱲᱮᱭᱟᱜ ᱜᱮᱭᱟ᱾ ᱥᱮ ᱱᱚᱨᱮᱱᱫᱨᱚ ᱢᱳᱫᱤ ᱢᱮᱫ ᱨᱮ ᱢᱮᱫ ᱢᱤᱞᱟᱹᱣ ᱠᱟᱛᱮ ᱡᱟᱥᱴᱤᱱ ᱴᱨᱩᱰᱩᱭ ᱢᱮᱛᱟᱣᱟ᱾ कनाडा का बोलती बंद कर दिया जस्टिन ट्रूडो का जो है, बोला कि तुम अपने हैसियत में रहो। हम ᱠᱟᱱᱟ, ᱤᱱᱰᱤᱭᱟ ᱨᱮᱭᱟᱜ ᱥᱚᱢᱚᱭ ᱵᱚᱫᱚᱞ ᱟᱠᱟᱱᱟ᱾ ᱱᱚᱝᱠᱟ ᱟᱢ ᱦᱚᱸᱢ ᱢᱮᱱ ᱫᱟᱲᱮᱭᱟᱜᱼᱟ᱾ ᱨᱳᱦᱚᱱ ᱢᱩᱠᱷᱟᱨᱡᱤ, ᱞᱚᱱᱰᱚᱱ ᱥᱠᱩᱞ ᱚᱯᱷ ᱤᱠᱳᱱᱚᱢᱤᱠᱥ ᱨᱮᱱ ᱡᱟᱦᱟᱸᱭ ᱯᱨᱚᱯᱷᱮᱥᱚᱨ ᱠᱟᱱᱟᱭ, ᱩᱱᱤᱭ ᱢᱮᱱᱫᱟ, ᱴᱨᱟᱭᱵᱟᱞ ᱡᱟᱦᱟᱸᱭ ᱠᱚ ᱫᱟᱬᱟᱭᱮᱫᱟ ᱥᱮ ᱤᱱᱴᱟᱨᱱᱮᱴ ᱡᱟᱦᱟᱸᱭ ᱠᱚ ᱪᱟᱞᱟᱣᱫᱟ, ᱥᱳᱥᱟᱞ ᱢᱤᱰᱤᱭᱟ, ᱛᱚ ᱫᱤᱥᱚᱢ ᱨᱮᱱ ᱥᱟᱱᱟᱢ ᱦᱚᱲ ᱵᱟᱦᱨᱮ ᱨᱮ ᱪᱮᱫ ᱪᱤᱠᱟᱹᱜ ᱠᱟᱱᱟ ᱥᱮ ᱥᱟᱱᱟᱢ ᱚᱱᱠᱟᱱᱟᱜ ᱠᱷᱚᱵᱚᱨ ᱥᱮ ᱡᱟᱱᱠᱟᱨᱤ ᱠᱚ ᱦᱟᱛᱟᱣ ᱫᱟᱲᱮᱭᱟᱜ ᱠᱟᱱᱟ ᱥᱮ ᱠᱚ ᱵᱟᱲᱟᱭ ᱧᱟᱢ ᱮᱫᱟ᱾ ᱚᱱᱟ ᱤᱭᱟᱹᱛᱮ ᱟᱵᱚ ᱤᱱᱰᱤᱭᱟ ᱞᱟᱹᱜᱤᱫ ᱟᱹᱰᱤ ᱡᱟᱹᱨᱩᱨᱤ ᱜᱮᱭᱟ ᱥᱮ ᱟᱹᱰᱤ ᱨᱮᱥᱯᱮᱠᱴ ᱮᱢ ᱫᱚᱨᱠᱟᱨ, ᱥᱟᱱᱟᱢ ᱦᱚᱲ ᱱᱤᱛᱚᱜ ᱡᱟᱱᱠᱟᱨᱤ ᱠᱚ ᱧᱟᱢ ᱫᱟᱲᱮᱭᱟᱜ ᱠᱟᱱᱟ᱾ ᱟᱨ ᱱᱤᱭᱟᱹ ᱵᱤᱡᱮᱯᱤ ᱯᱩᱨᱟᱹ ᱢᱚᱡᱽ ᱛᱮ ᱵᱟᱲᱟᱭᱟ, ᱚᱱᱟ ᱤᱭᱟᱹᱛᱮ ᱯᱚᱞᱤᱴᱤᱠᱥ ᱨᱮᱦᱚᱸ ᱱᱤᱭᱟᱹ ᱜᱮ ᱤᱱᱠᱞᱩᱰ ᱫᱟᱭ᱾ ᱡᱮᱭᱥᱮ ᱪᱚᱱᱫᱨᱚᱭᱟᱱ 3 ᱥᱮ ᱚᱱᱠᱟᱱᱟᱜ ᱟᱭᱢᱟ ᱮᱪᱤᱵᱷᱢᱮᱱᱴ ᱢᱮᱱᱟᱜ ᱛᱟᱭᱟ, ᱡᱟᱦᱟᱸ ᱫᱚ ᱩᱱᱤᱭᱟᱜ ᱯᱷᱳᱴᱳ ᱥᱮ ᱮᱪᱤᱵᱷᱢᱮᱱᱴ ᱟᱹᱰᱤ ᱡᱟᱹᱥᱛᱤ ᱯᱟᱥᱱᱟᱜ ᱠᱟᱱ ᱛᱟᱭᱟ᱾ ᱯᱷᱤᱨ ᱵᱷᱤ ᱵᱤᱥᱣᱚᱜᱩᱨᱩ ᱤᱭᱟᱹᱛᱮ ᱯᱚᱯᱩᱞᱟᱨ ᱜᱮᱭᱟ᱾ ᱱᱚᱨᱮᱱᱫᱨᱚ ᱢᱳᱫᱤᱭᱟᱜ ᱱᱤᱭᱟᱹ ᱠᱚᱫᱚ ᱭᱳᱜᱽᱫᱟᱱ ᱫᱚ ᱵᱟᱝ ᱠᱟᱱᱟ᱾ ᱱᱤᱭᱟᱹ ᱛᱟᱭᱚᱢ ᱨᱮ ᱟᱨᱦᱚᱸ ᱢᱤᱫᱴᱮᱱ ᱦᱚᱲᱟᱜ ᱭᱳᱜᱽᱫᱟᱱ ᱢᱮᱱᱟᱜᱼᱟ, ᱡᱟᱦᱟᱸᱭ ᱫᱚ ᱡᱚᱭᱥᱚᱝᱠᱚᱨ ᱧᱩᱛᱩᱢᱟᱱ ᱦᱚᱲ᱾ 2022 ᱢᱤᱫᱴᱮᱱ ᱵᱷᱤᱰᱤᱭᱳ ᱠᱞᱤᱯ ᱨᱮᱭ ᱢᱮᱱ ᱠᱟᱫᱟ᱾ I mean, they've squeezed every other source of oil we have and then say, "Okay, guys, you must not go into the market and get the best deal for your people." जिनको समझ नहीं आए, मैं समझाऊं। ये फॉरेन मिनिस्टर को उन्होंने कहा कि रूस से तेल ना खरीदो। उसने आगे से कहा, "तुम कौन होते हो हमें कहने वाले?" ᱞᱟᱦᱳᱨ ᱨᱮᱭᱟᱜ ᱠᱞᱤᱯ ᱠᱟᱱᱟ᱾ ᱡᱚᱭᱥᱚᱝᱠᱚᱨ ᱢᱤᱫᱴᱮᱱ ᱥᱟᱣᱟᱞ ᱮ ᱠᱩᱞᱤ ᱞᱮᱫᱮᱭᱟ, ᱢᱳᱫᱤ ᱥᱚᱨᱠᱟᱨ ᱤᱱᱰᱤᱭᱟ ᱨᱮ ᱥᱟᱣᱫᱤ ᱟᱨᱚᱵ, ᱤᱭᱩᱮᱥ, ᱠᱟᱴᱟᱨ ᱟᱨ ᱤᱡᱨᱮᱞ ᱥᱟᱶ ᱟᱭᱟᱜ ᱨᱤᱞᱮᱥᱚᱱ ᱢᱮᱱᱟᱜ ᱛᱟᱭᱟ᱾ ᱤᱱᱰᱤᱭᱟ ᱠᱟᱱᱮᱰᱤᱭᱟᱱ ᱥᱚᱨᱠᱟᱨ ᱟᱨ ᱤᱭᱩᱱᱤᱭᱚᱱ ᱠᱷᱤᱞᱟᱯ ᱨᱮᱦᱚᱸ ᱯᱚᱞᱤᱴᱤᱠᱥ ᱨᱮ ᱱᱮᱥᱱᱟᱞᱤᱡᱚᱢ ᱤᱭᱩᱡᱽ ᱟᱹᱰᱤ ᱢᱟᱨᱮ ᱥᱴᱨᱮᱴᱮᱡᱤ ᱠᱟᱱᱟ᱾ ᱪᱮᱫᱟᱜ ᱥᱮ ᱱᱤᱭᱟᱹ ᱱᱚᱝᱠᱟᱱ ᱵᱨᱚᱦᱢᱟᱥᱛᱨᱚ ᱠᱟᱱᱟ, ᱡᱟᱦᱟᱸ ᱫᱚ ᱢᱤᱫᱴᱮᱱ ᱯᱚᱞᱤᱴᱤᱠᱥ ᱞᱤᱰᱟᱨ ᱩᱱᱤ ᱡᱟᱦᱟᱸ ᱛᱤᱱᱟᱹᱜ ᱜᱮ ᱜᱷᱚᱴᱱᱟᱭ ᱥᱮ ᱡᱟᱦᱟᱸ ᱛᱤᱱᱟᱹᱜ ᱜᱮ ᱵᱟᱹᱲᱤᱡ ᱮ ᱠᱟᱹᱢᱤ, ᱚᱱᱟ ᱠᱷᱚᱱᱮ ᱵᱟᱧᱪᱟᱣ ᱫᱟᱲᱮᱭᱟᱜᱼᱟ᱾ ᱡᱮᱭᱥᱮ ᱠᱤ ᱱᱚᱨᱮᱱᱫᱨᱚ ᱢᱳᱫᱤ ᱱᱟᱣᱟ ᱞᱤᱰᱟᱨ ᱫᱚᱭ ᱵᱟᱝ ᱠᱟᱱᱟ, ᱯᱩᱨᱟᱱᱟ ᱠᱷᱤᱞᱟᱲᱤ ᱠᱟᱱᱟᱭ᱾ 1947 ᱨᱮ ᱡᱚᱠᱷᱚᱱ ᱡᱚᱣᱟᱦᱚᱨᱞᱟᱞ ᱱᱮᱦᱨᱩ ᱠᱨᱤᱴᱤᱥᱟᱭᱤᱡᱽ ᱫᱤ ᱠᱟᱱ ᱛᱟᱦᱮᱱᱟ ᱯᱟᱨᱴᱤ ᱣᱟᱡᱟᱦ ᱛᱮ, ᱚᱱᱟ ᱥᱚᱢᱚᱭ ᱡᱚᱣᱟᱦᱚᱨᱞᱟᱞ ᱱᱮᱦᱨᱩ ᱱᱮᱥᱱᱟᱞᱤᱡᱚᱢ ᱮ ᱤᱭᱩᱡᱽ ᱠᱮᱫᱟᱭ᱾ ᱚᱱᱟ ᱤᱭᱟᱹᱛᱮ ᱢᱮᱱ ᱞᱮᱫᱟ, ᱟᱵᱚ ᱵᱷᱟᱨᱚᱛ ᱫᱤᱥᱚᱢ ᱟᱹᱰᱤ ᱢᱚᱡᱽ ᱫᱤᱥᱚᱢ ᱠᱟᱱᱟ᱾ ᱱᱤᱛᱚᱜ ᱤᱧ ᱠᱟᱛᱷᱟᱭᱟ ᱥᱮᱠᱮᱱᱰ ᱥᱴᱨᱮᱴᱮᱡᱤ ᱨᱮ᱾ ᱠᱟᱥᱢᱤᱨᱤ ᱢᱩᱥᱚᱞᱢᱟᱱ ᱦᱚᱲ ᱵᱤᱡᱮᱯᱤ ᱨᱮ ᱵᱷᱳᱴ ᱮᱢ ᱥᱟᱱᱟᱭᱮ ᱠᱟᱱᱟ᱾ ᱪᱮᱫᱟᱜ? ᱣᱮᱞᱯᱷᱮᱭᱟᱨ ᱥᱠᱤᱢ᱾ ᱩᱱᱤ ᱢᱟᱨᱠᱮᱴ ᱨᱮᱦᱚᱸ ᱟᱹᱰᱤ ᱢᱚᱡᱽ ᱮ ᱠᱟᱹᱢᱤ ᱟᱠᱟᱫᱟ᱾ ᱡᱚᱠᱷᱚᱱ 12 ᱡᱟᱱᱩᱣᱟᱨᱤ 2024 ᱯᱷᱩᱰ ᱠᱚᱨᱯᱳᱨᱮᱴ ᱠᱳᱢᱯᱟᱱᱤ ᱡᱟᱹᱨᱤ ᱞᱮᱫ ᱠᱚᱣᱟ ᱟᱭᱟᱜ ᱚᱯᱷᱤᱥ ᱞᱟᱹᱜᱤᱫ, ᱩᱱᱤᱭ ᱢᱮᱱ ᱠᱮᱫᱟ, ᱥᱟᱱᱟᱢ ᱦᱚᱲ ᱴᱮᱱᱰᱟᱨ ᱡᱟᱹᱨᱤ ᱦᱩᱭᱩᱜ ᱛᱟᱯᱮᱭᱟ ᱱᱟᱣᱟ ᱵᱚᱨᱟ ᱥᱮ ᱱᱟᱣᱟ ᱡᱷᱚᱞᱟ ᱞᱟᱹᱜᱤᱫ᱾ ᱪᱮᱫᱟᱜ ᱥᱮ ᱩᱱᱤ ᱫᱚᱨᱠᱟᱨᱟᱭ ᱠᱟᱱ ᱛᱟᱦᱮᱱᱟ ᱱᱟᱣᱟ ᱵᱚᱨᱟ ᱥᱮ ᱱᱟᱣᱟ ᱡᱷᱚᱞᱟ, ᱡᱟᱦᱟᱸ ᱫᱚ ᱱᱟᱣᱟ ᱡᱷᱚᱞᱟ ᱥᱮ ᱱᱟᱣᱟ ᱵᱚᱨᱟ ᱨᱮ ᱱᱚᱨᱮᱱᱫᱨᱚ ᱢᱳᱫᱤᱭᱟᱜ ᱯᱷᱳᱴᱳ ᱛᱟᱦᱮᱱ ᱛᱟᱭ᱾ ᱛᱚ ᱚᱱᱟ ᱵᱚᱨᱟ ᱭᱟ ᱡᱷᱚᱞᱟ ᱨᱮ ᱟᱭᱟᱜ ᱯᱷᱳᱴᱳ ᱛᱟᱦᱮᱱ ᱫᱚᱨᱠᱟᱨ᱾ ᱛᱚ ᱡᱟᱦᱟᱸ ᱚᱱᱟ ᱯᱷᱳᱴᱳ ᱛᱟᱦᱮᱱ ᱠᱟᱱ ᱛᱟᱭᱟ ᱛᱚ ᱱᱚᱨᱮᱱᱫᱨᱚ ᱢᱳᱫᱤᱭᱟᱜ, ᱛᱚ ᱦᱚᱲ ᱫᱚ ᱪᱮᱫ ᱠᱚ ᱦᱩᱫᱤᱥ ᱫᱟ ᱠᱤ ᱱᱤᱭᱟᱹ ᱯᱷᱳᱴᱳ ᱢᱮᱱᱟᱜ ᱛᱟᱭᱟ ᱱᱚᱨᱮᱱᱫᱨᱚ ᱢᱳᱫᱤᱭᱟᱜ, ᱛᱚ ᱟᱵᱚ ᱫᱚ ᱱᱚᱨᱮᱱᱫᱨᱚ ᱢᱳᱫᱤ ᱜᱮ ᱡᱚᱢᱮ ᱮᱢᱟᱵᱚᱱ ᱠᱟᱱᱟ᱾ ᱟᱨ ᱱᱤᱭᱟᱹ ᱠᱟᱱ ᱜᱮᱭᱟ ᱯᱨᱚᱫᱷᱟᱱ ᱢᱚᱱᱛᱨᱤᱭᱟᱜ ᱥᱮᱠᱮᱱᱰ ᱥᱴᱨᱮᱴᱮᱡᱤ ᱫᱚ, ᱡᱟᱦᱟᱸ ᱫᱚ ᱯᱚᱯᱩᱞᱟᱨᱤᱴᱤ ᱛᱟᱭᱚᱢ ᱨᱮ᱾ ᱟᱨ ᱱᱤᱭᱟᱹ ᱨᱮᱭᱟᱜ ᱠᱨᱮᱰᱤᱴ ᱢᱤᱫᱴᱮᱱ ᱦᱚᱲ ᱜᱮ ᱧᱟᱢ ᱫᱟ, ᱱᱚᱨᱮᱱᱫᱨᱚ ᱢᱳᱫᱤ᱾ ᱟᱨ ᱱᱤᱭᱟᱹ ᱫᱚ ᱟᱹᱰᱤ ᱥᱚᱪᱟᱣ ᱠᱟᱛᱮ ᱵᱮᱱᱟᱣ ᱟᱠᱟᱱᱟ᱾ ᱞᱩᱤᱥ ᱞᱤᱴᱤᱞ ᱟᱭᱟᱜ ᱨᱤᱥᱟᱨᱪ ᱯᱮᱯᱟᱨ ᱨᱮ ᱚᱞ ᱟᱠᱟᱫᱟᱭ ᱥᱮ ᱢᱮᱱ ᱟᱠᱟᱫᱟ ᱠᱤ ᱱᱚᱨᱮᱱᱫᱨᱚ ᱢᱳᱫᱤ ᱟᱵᱚ ᱡᱟᱱᱛᱟ ᱯᱮ ᱨᱚᱠᱚᱢ ᱛᱮ ᱤᱭᱩᱡᱽ ᱠᱟᱜ ᱵᱚᱱᱟ᱾ ᱯᱟᱹᱦᱤᱞ ᱡᱤᱱᱤᱥ ᱫᱚ ᱩᱱᱤ ᱦᱟᱨ ᱡᱟᱭᱜᱟ ᱥᱮ ᱥᱟᱱᱟᱢ ᱡᱤᱱᱤᱥ ᱨᱮ ᱦᱮᱵᱤ ᱢᱟᱨᱠᱮᱴᱤᱝ ᱢᱮᱱᱟᱜ ᱛᱟᱭᱟ᱾ ᱫᱚᱥᱟᱨ ᱡᱤᱱᱤᱥ ᱴᱮᱠᱱᱳᱞᱚᱡᱤ ᱨᱮ, ᱴᱮᱠᱱᱳᱞᱚᱡᱤ ᱤᱭᱟᱹᱛᱮ ᱱᱤᱛᱚᱜ ᱯᱨᱚᱫᱷᱟᱱ ᱢᱚᱱᱛᱨᱤ 2.7 ᱞᱟᱠᱷ ᱠᱟᱨᱳᱲ ᱟᱡ ᱯᱨᱚᱯᱷᱤᱴ ᱮ ᱡᱮᱱᱟᱨᱮᱴ ᱠᱮᱫᱟ᱾ ᱪᱮᱫᱟᱜ ᱥᱮ ᱱᱤᱭᱟᱹ ᱴᱮᱠᱱᱳᱞᱚᱡᱤ ᱡᱩᱫᱤ ᱵᱟᱭ ᱩᱰᱩᱠ ᱠᱮᱭᱟ, ᱛᱚ ᱡᱟᱦᱟᱸ ᱠᱮᱱᱫᱨᱚ ᱥᱚᱨᱠᱟᱨ ᱩᱱᱠᱩ ᱵᱤᱪ ᱨᱮ ᱡᱟᱦᱟᱸ ᱯᱚᱭᱥᱟ ᱦᱤᱡᱩᱜ ᱠᱟᱱ ᱛᱟᱦᱮᱱᱟ, ᱛᱚ ᱩᱱᱠᱩ ᱯᱚᱭᱥᱟ ᱠᱚ ᱡᱚᱢᱮᱫ ᱠᱟᱱ ᱛᱟᱦᱮᱱᱟ, ᱪᱮᱛᱟᱱ ᱫᱷᱟᱹᱵᱤᱡ ᱵᱟᱝ ᱪᱟᱞᱟᱜ ᱠᱟᱱ ᱛᱟᱦᱮᱱᱟ᱾ ᱚᱱᱟ ᱤᱭᱟᱹᱛᱮ ᱱᱤᱛᱚᱜ ᱴᱮᱠᱱᱳᱞᱚᱡᱤ ᱤᱭᱟᱹᱛᱮ ᱰᱟᱭᱨᱮᱠᱴ ᱩᱱᱤ ᱟᱡ ᱯᱨᱚᱯᱷᱤᱴ ᱮ ᱦᱟᱛᱟᱣ ᱮᱫᱟᱭ᱾ ᱪᱮᱫᱟᱜ ᱥᱮ ᱩᱱᱤ ᱯᱨᱟᱭᱵᱷᱮᱴ ᱥᱠᱮᱢ ᱟᱹᱰᱤ ᱡᱟᱹᱥᱛᱤ ᱪᱟᱞᱟᱣᱮᱫ ᱠᱟᱱ ᱛᱟᱦᱮᱱᱟ, ᱡᱮᱭᱥᱮ ᱟᱣᱟᱥ ᱨᱮᱭᱟᱜ, ᱥᱳᱪᱟᱞᱚᱭ ᱨᱮᱭᱟᱜ, ᱜᱮᱥ ᱥᱤᱞᱤᱱᱰᱟᱨ ᱨᱮᱭᱟᱜ, ᱮᱡᱩᱠᱮᱥᱚᱱ ᱨᱮᱭᱟᱜ, ᱥᱠᱩᱞ ᱨᱮᱭᱟᱜ, ᱯᱟᱵᱽᱞᱤᱠ ᱜᱩᱰᱥ ᱨᱮᱭᱟᱜ᱾ ᱚᱱᱟ ᱤᱭᱟᱹᱛᱮ ᱢᱳᱫᱤᱭᱟᱜ ᱟᱭᱟᱜ ᱯᱷᱳᱴᱳ ᱟᱱᱟᱡᱽ ᱨᱮ ᱥᱮ ᱦᱟᱨ ᱡᱟᱭᱜᱟ ᱨᱮ ᱟᱭᱟᱜ ᱯᱷᱳᱴᱳ ᱜᱮ ᱞᱟᱜᱟᱣ ᱛᱟᱦᱮᱱ ᱠᱟᱱ ᱛᱟᱭ᱾ ᱪᱮᱫᱟᱜ ᱥᱮ ᱦᱚᱲᱟᱜ ᱢᱟᱭᱤᱱᱰ ᱨᱮ ᱥᱮ ᱦᱚᱲᱟᱜ ᱵᱚᱦᱚᱜ ᱨᱮ ᱡᱮᱭᱥᱮ ᱢᱤᱫᱴᱮᱱ ᱵᱷᱨᱚᱢ ᱯᱚᱭᱫᱟ ᱟᱠᱚ᱾ ᱠᱳᱵᱷᱤᱰ ᱨᱮᱭᱟᱜ ᱥᱟᱨᱴᱤᱯᱷᱤᱠᱮᱴ ᱨᱮᱦᱚᱸ ᱱᱚᱨᱮᱱᱫᱨᱚ ᱢᱳᱫᱤᱭᱟᱜ ᱯᱷᱳᱴᱳ, ᱥᱟᱱᱟᱢ ᱨᱮᱜᱮ ᱩᱱᱤᱭᱟᱜ ᱯᱷᱳᱴᱳ᱾ ᱠᱤᱪᱷᱩ ᱫᱤᱱ ᱞᱟᱦᱟ ᱠᱚᱨᱱᱟᱴᱚᱠ ᱨᱮᱱ ᱱᱚᱨᱮᱱᱫᱨᱚ ᱢᱳᱫᱤᱭᱟᱜ ᱯᱷᱳᱴᱳ ᱨᱮ ᱡᱟᱦᱟᱸᱭ ᱯᱩᱡᱟᱹᱭᱮᱫ ᱠᱟᱱ ᱛᱟᱦᱮᱱᱟ, ᱛᱚ ᱩᱱᱤ ᱠᱟᱞᱤ ᱢᱟᱛᱟᱣᱟᱜ ᱤᱭᱟᱹ ᱨᱮ ᱩᱱᱤ ᱵᱟᱹᱞᱤ ᱪᱟᱲᱦᱟᱣ ᱞᱟᱹᱜᱤᱫ ᱟᱭᱟᱜ ᱛᱤ ᱜᱮ ᱟᱸᱫᱷᱟ ᱛᱮ ᱜᱮᱫ ᱠᱮᱫ ᱛᱟᱭᱟ᱾ ᱥᱮ ᱱᱩᱱᱟᱹᱜ ᱯᱟᱜᱚᱞᱯᱚᱱ ᱢᱮᱱᱟᱜ ᱛᱟᱭᱟ ᱱᱚᱨᱮᱱᱫᱨᱚ ᱢᱳᱫᱤ ᱞᱟᱹᱜᱤᱫ ᱠᱤ ᱩᱱᱤ ᱟᱭᱟᱜ ᱚᱲᱟᱜ ᱨᱮ ᱢᱚᱱᱫᱤᱨ ᱮ ᱵᱮᱱᱟᱣ ᱟᱠᱟᱫᱟ᱾ ᱱᱤᱭᱟᱹ ᱫᱩᱱᱤᱭᱟᱹ ᱨᱮ ᱟᱭᱢᱟ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱫᱚ ᱱᱚᱨᱮᱱᱫᱨᱚ ᱢᱳᱫᱤ ᱵᱷᱟᱜᱽᱣᱟᱱ ᱠᱚ ᱢᱟᱱᱟᱣᱮ ᱛᱟᱦᱮᱱᱟ᱾ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱮᱫᱟ᱾ ᱟᱨ ᱤᱢᱯᱚᱨᱴᱮᱱᱴ ᱠᱟᱛᱷᱟ ᱫᱚ ᱱᱤᱭᱟᱹ ᱠᱟᱱᱟ, ᱵᱷᱳᱴ ᱮᱢ ᱟᱞᱚᱢ ᱦᱤᱲᱤᱧᱟ, ᱪᱮᱫᱟᱜ ᱥᱮ ᱵᱷᱳᱴ ᱟᱹᱰᱤ ᱡᱟᱹᱨᱩᱨᱤ ᱜᱮ ᱛᱟᱵᱚᱱᱟ᱾ ᱥᱚᱝᱵᱤᱫᱷᱟᱱ ᱵᱚᱱ ᱵᱟᱧᱪᱟᱣᱟ ᱟᱨ ᱞᱳᱠᱛᱟᱱᱛᱨᱤᱠ ᱵᱚᱱ ᱵᱟᱧᱪᱟᱣᱟ᱾ ᱱᱤᱭᱟᱹ ᱜᱮ ᱟᱵᱚᱣᱟᱜ ᱫᱷᱚᱨᱚᱢ ᱫᱚ ᱠᱟᱱᱟ᱾ ᱡᱚᱭ ᱦᱤᱱᱫ, ᱡᱚᱭ ᱵᱷᱟᱨᱚᱛ᱾